ᱢᱤᱫᱴᱮᱱ ᱜᱩᱨᱩ ᱟᱨ ᱢᱤᱫᱴᱮᱱ ᱥᱤᱥᱥᱚ᱾ ᱜᱩᱨᱩ ᱨᱮᱱ ᱠᱩᱲᱤ ᱜᱤᱫᱟᱹᱨ ᱟᱹᱠᱤᱱ ᱨᱮᱱᱟᱜ ᱯᱞᱮᱱ ᱮ ᱥᱤᱥᱥᱚ᱾ ᱱᱤᱝᱠᱟᱹᱱᱟᱜ ᱜᱷᱚᱴᱚᱱᱟ ᱟᱸᱡᱚᱢ ᱠᱟᱛᱮ ᱯᱨᱚᱛᱷᱚᱢ ᱵᱤᱥᱥᱟᱹᱥ ᱵᱟᱝ ᱦᱤᱡᱩᱜ ᱠᱟᱱ ᱛᱟᱦᱮᱸᱫ, ᱠᱤᱱᱛᱩ ᱜᱷᱚᱴᱚᱱᱟ ᱜᱷᱚᱴᱟᱣ ᱟᱠᱟᱱᱟ ᱟᱵᱚ ᱫᱮᱥ ᱨᱮ, ᱱᱚᱫᱤᱭᱟ ᱛᱮᱦᱚᱴ ᱨᱮ᱾ 12 ᱫᱤᱱ ᱱᱤᱠᱷᱳᱡᱽ ᱛᱟᱦᱮᱱ ᱯᱚᱨ ᱵᱟᱝᱞᱟᱫᱮᱥ ᱵᱚᱰᱟᱨ ᱠᱷᱚᱱᱟᱜ ᱧᱟᱢ ᱮᱱᱟᱭ᱾ ᱦᱮᱞᱳ ᱜᱟᱛᱮ ᱠᱚ, ᱢᱚᱱᱤᱠᱟ ᱛᱟᱠᱚ ᱛᱤᱱᱟᱹᱜ ᱦᱚᱲᱚᱜ ᱟᱠᱚ ᱚᱱᱟ ᱢᱟᱲᱟᱝ ᱤᱧ ᱞᱟᱹᱭ ᱟᱯᱮ ᱞᱮᱜᱮ᱾ ᱢᱚᱱᱤᱠᱟ ᱵᱟᱵᱟ ᱢᱮᱱᱟᱭᱟ, ᱟᱡ ᱜᱚᱜᱚ ᱢᱮᱱᱟᱭᱟ ᱟᱨ ᱢᱚᱱᱤᱠᱟ ᱨᱮᱱ ᱢᱤᱫᱴᱤᱡ ᱠᱩᱲᱤ ᱜᱤᱫᱟᱹᱨ ᱢᱮᱱᱟᱭᱟ᱾ ᱳᱭ 5-6 ᱵᱚᱪᱷᱚᱨ ᱦᱩᱭᱩᱜ ᱛᱟᱭᱟ᱾ ᱢᱟ ᱛᱚᱵᱮ ᱥᱴᱳᱨᱤ ᱥᱮᱫ ᱵᱚᱱ ᱞᱟᱦᱟ ᱞᱮᱱ ᱜᱮ᱾ ᱢᱚᱱᱤᱠᱟ ᱢᱤᱫ ᱫᱤᱱ ᱦᱚᱴᱟᱛ ᱮ ᱟᱫ ᱮᱱᱟ᱾ ᱢᱤᱫ ᱫᱤᱱ, ᱵᱟᱨ ᱫᱤᱱ, ᱯᱮ ᱫᱤᱱ, ᱯᱩᱱ ᱫᱤᱱ, ᱳᱭ 15-16 ᱫᱤᱱ ᱦᱩᱭᱱᱟ, ᱛᱟᱹᱣ ᱨᱮᱦᱚᱸ ᱩᱱᱤᱭᱟᱜ ᱠᱷᱳᱡᱽ ᱠᱷᱚᱵᱚᱨ ᱵᱟᱝ ᱧᱟᱢ ᱞᱮᱱᱟ᱾ ᱩᱱᱤᱭᱟᱜ ᱯᱷᱳᱱ ᱥᱩᱭᱤᱪ ᱚᱯᱷ ᱮᱱᱟ᱾ ᱟᱠᱚᱨᱮᱱ ᱯᱚᱨᱤᱵᱟᱨ ᱨᱮᱱ ᱦᱚᱲᱟᱜ ᱵᱚᱛᱚᱨ ᱟᱨᱚ ᱰᱷᱮᱨ ᱮᱱ ᱛᱟᱠᱚᱣᱟ ᱡᱮ ᱚᱠᱟᱭᱮᱱ ᱛᱟᱞᱮᱭᱟ ᱠᱩᱲᱤ ᱜᱤᱫᱟᱹᱨ, ᱥᱮ ᱚᱠᱟᱨᱮ ᱢᱮᱱᱟᱭᱟ, ᱵᱟᱠᱚ ᱧᱟᱢᱮ ᱠᱟᱱᱟ᱾ ᱛᱮᱦᱚᱴ ᱟᱹᱛᱩ ᱦᱚᱲᱟᱜ ᱵᱚᱛᱚᱨ ᱟᱨᱚ ᱰᱷᱮᱨ ᱮᱱ ᱛᱟᱠᱚᱣᱟ᱾ ᱠᱤᱱᱛᱩ ᱢᱤᱫᱴᱮᱱ ᱞᱟᱹᱴᱩ ᱜᱷᱚᱴᱚᱱᱟ ᱜᱮ ᱜᱷᱚᱴᱟᱣ ᱟᱠᱟᱱᱟ᱾ ᱛᱚᱠᱷᱚᱱ ᱢᱚᱱᱤᱠᱟ ᱨᱮᱱ ᱯᱚᱨᱤᱵᱟᱨ ᱯᱩᱞᱤᱥ ᱴᱷᱮᱱ ᱠᱚ ᱰᱟᱭᱨᱤ ᱦᱚᱴᱚ ᱠᱟᱫᱟ᱾ ᱠᱤᱱᱛᱩ ᱛᱚᱫᱚᱱᱛᱚ ᱡᱟᱦᱟᱸ ᱛᱤᱱᱟᱹᱜ ᱞᱟᱦᱟᱜ ᱠᱟᱱᱟ, ᱩᱱᱟᱹᱜ ᱜᱮ ᱢᱤᱫ ᱦᱚᱲᱟᱜ ᱧᱩᱛᱩᱢ ᱜᱮ ᱟᱹᱪᱩᱨᱚᱜ ᱠᱟᱱᱟ, ᱥᱤᱥᱥᱚ᱾ ᱢᱚᱱᱤᱠᱟ ᱨᱮᱱ ᱯᱚᱨᱤᱵᱟᱨ ᱚᱲᱟᱜ ᱨᱮᱱ ᱦᱚᱲ ᱠᱚ ᱵᱩᱡᱷᱟᱹᱣ ᱠᱮᱜᱼᱟ, ᱟᱵᱚᱨᱮᱱ ᱠᱩᱲᱤ ᱜᱤᱫᱽᱨᱟᱹ ᱛᱟᱭᱚᱢ ᱨᱮ ᱟᱵᱚᱨᱮᱱ ᱥᱤᱥᱥᱚᱣᱟᱜ ᱧᱩᱛᱩᱢ ᱪᱮᱫᱟᱜ ᱦᱤᱡᱩᱜ ᱠᱟᱱᱟ? ᱢᱚᱱᱤᱠᱟ ᱨᱮᱱ ᱯᱚᱨᱤᱵᱟᱨ ᱨᱮᱱ ᱦᱚᱲ ᱟᱠᱚ ᱚᱲᱟᱜ ᱨᱮ ᱥᱤᱥᱥᱚ ᱟᱠᱚᱴ ᱠᱟᱛᱮ ᱠᱚ ᱠᱩᱞᱤᱭᱮ ᱠᱟᱱ ᱛᱟᱦᱮᱸᱫ᱾ ᱥᱩᱠᱩᱨᱵᱟᱨ ᱥᱮᱛᱟᱜ ᱨᱮ ᱫᱟᱞ ᱵᱟᱲᱟ ᱠᱟᱛᱮ ᱯᱩᱞᱤᱥᱟᱜ ᱛᱤ ᱨᱮᱠᱚ ᱵᱷᱮᱡᱟ ᱠᱟᱫᱮᱭᱟ᱾ ᱛᱟᱨᱯᱚᱨ ᱥᱩᱨᱩᱭᱮᱱᱟ ᱞᱟᱹᱴᱩ ᱯᱚᱨᱤᱵᱚᱨᱛᱚᱱ᱾ ᱢᱚᱱᱤᱠᱟ ᱨᱟᱭ ᱩᱫᱽᱫᱷᱟᱨ ᱮᱱᱟᱭ ᱵᱟᱝᱞᱟᱫᱮᱥ ᱥᱤᱢᱟᱱᱛᱚ ᱠᱷᱚᱱᱟᱜ ᱡᱤᱵᱚᱱᱛᱚ ᱚᱵᱚᱥᱛᱷᱟ ᱨᱮᱜᱮ᱾ ᱥᱤᱥᱥᱚ ᱛᱟᱨᱯᱚᱨ ᱯᱩᱞᱤᱥ ᱠᱚ ᱜᱨᱮᱯᱛᱟᱨ ᱠᱮᱫᱮᱭᱟ᱾ ᱟᱛᱳ ᱨᱮᱱ ᱦᱚᱲ ᱠᱚ ᱦᱚᱛᱚᱵᱷᱚᱢᱵᱚᱭᱮᱱᱟ᱾ 12 ᱫᱤᱱ ᱠᱷᱚᱱᱟᱜ ᱡᱟᱦᱟᱸᱭ ᱠᱩᱲᱤ ᱜᱤᱫᱟᱹᱨ ᱱᱤᱠᱷᱳᱡᱽ ᱛᱟᱦᱮᱸ ᱞᱮᱱᱟ, ᱩᱱᱤ ᱠᱩᱲᱤ ᱜᱤᱫᱟᱹᱨ ᱚᱸᱰᱮ ᱪᱤᱠᱟᱹᱛᱮ ᱪᱟᱞᱟᱣ ᱮᱱᱟᱭ? ᱚᱠᱚᱭ ᱤᱫᱤ ᱠᱮᱫᱮᱭᱟ ᱚᱸᱰᱮ ᱫᱚ? ᱱᱚᱣᱟ ᱱᱤᱛᱚᱜ ᱞᱟᱹᱴᱩ ᱛᱚᱫᱚᱱᱛᱚ ᱨᱮᱱᱟᱜ ᱯᱨᱚᱥᱱᱚ᱾ ᱯᱩᱞᱤᱥ ᱡᱚᱠᱷᱚᱱ ᱠᱚ ᱵᱩᱡᱷᱟᱹᱣ ᱫᱟᱲᱮᱭᱟᱫᱟ, ᱢᱚᱱᱤᱠᱟ ᱟᱨ ᱥᱤᱥᱥᱚ ᱡᱟᱦᱟᱸ ᱨᱮ ᱧᱟᱯᱟᱢ ᱠᱤᱱ ᱪᱟᱞᱟᱣ ᱞᱮᱱᱟ, ᱠᱤᱱᱛᱩ ᱥᱤᱥᱥᱚ ᱵᱟᱭ ᱜᱚᱰᱟᱜ ᱠᱟᱱ ᱛᱟᱦᱮᱸᱫ᱾ ᱥᱤᱥᱥᱚ ᱞᱟᱹᱭᱫᱟᱭ, "ᱤᱧ ᱩᱱᱤ ᱵᱟᱹᱧ ᱤᱫᱤ ᱠᱟᱫᱮᱭᱟ, ᱤᱧ ᱪᱮᱫ ᱜᱮ ᱵᱟᱹᱧ ᱪᱤᱠᱟᱹ ᱠᱟᱫᱮᱭᱟ, ᱤᱧ ᱫᱚ ᱚᱠᱟ ᱦᱚᱸ ᱵᱟᱹᱧ ᱤᱫᱤ ᱠᱟᱫᱮᱭᱟ᱾" ᱥᱤᱥᱥᱚ ᱞᱟᱹᱭᱫᱟ, "ᱥᱩᱫᱷᱩ ᱤᱧ ᱫᱚ ᱯᱷᱳᱱ ᱛᱤᱧ ᱜᱚᱞᱯᱷᱚ ᱟᱠᱟᱱᱟ᱾" ᱢᱚᱱᱤᱠᱟᱭ ᱞᱟᱹᱭᱮᱫ ᱛᱟᱦᱮᱸᱜᱼᱟ ᱡᱮ ᱟᱞᱮ ᱚᱲᱟᱜ ᱨᱮ ᱡᱷᱚᱜᱽᱲᱟ ᱦᱩᱭ ᱟᱠᱟᱱᱟ, ᱚᱱᱟᱛᱮ ᱱᱚᱛᱮᱧ ᱦᱮᱡ ᱟᱠᱟᱱᱟ᱾ ᱠᱤᱱᱛᱩ ᱩᱱᱤ ᱚᱲᱟᱜ ᱨᱩᱣᱟᱹᱲ ᱮ ᱞᱟᱹᱭ ᱞᱮᱫᱟ, "ᱤᱧ ᱫᱚ ᱵᱟᱹᱧ ᱵᱟᱰᱟᱭᱟ ᱟᱫᱚ᱾" ᱠᱤᱱᱛᱩ ᱱᱚᱰᱮ ᱜᱚᱞᱯᱚ ᱟᱨᱚ ᱞᱟᱹᱴᱩᱭᱮᱱᱟ᱾ ᱥᱤᱥᱥᱚ ᱵᱟᱭ ᱵᱩᱡᱷᱟᱹᱣ ᱫᱟᱲᱮᱭᱟᱜ ᱠᱟᱱᱟ ᱢᱚᱱᱤᱠᱟ ᱩᱱᱤ ᱪᱮᱫᱟᱜ ᱮ ᱯᱷᱳᱱ ᱟᱫᱮ ᱛᱟᱦᱮᱸᱫ, ᱪᱮᱫᱟᱜ ᱥᱮ ᱩᱱᱤ ᱪᱤᱱᱦᱟᱹᱣ ᱮ ᱛᱮ ᱥᱮ ᱯᱷᱳᱱ ᱟᱫᱮ ᱛᱟᱦᱮᱸᱫ᱾ ᱯᱩᱞᱤᱥᱟᱜ ᱛᱤᱨᱮ ᱮᱠᱮᱨ ᱯᱚᱨ ᱮᱠ ᱟᱨᱚ ᱯᱨᱚᱥᱱᱚ ᱚᱰᱚᱠᱚᱜ ᱠᱟᱱ ᱛᱟᱠᱚᱣᱟ᱾ ᱵᱷᱟᱨᱚᱛ ᱵᱟᱝᱞᱟᱫᱮᱥ ᱵᱚᱰᱟᱨ ᱥᱤᱢᱟᱱᱛᱚ ᱨᱮ ᱪᱤᱠᱟᱹᱛᱮ ᱪᱟᱞᱟᱣ ᱮᱱᱟ? ᱥᱮ ᱱᱩᱭ ᱠᱩᱲᱤ ᱜᱤᱫᱽᱨᱟᱹ ᱯᱟᱨᱤᱵᱟᱨᱤᱠ ᱥᱚᱝᱠᱚᱴ ᱠᱟᱞᱤᱱ ᱛᱮ ᱮᱴᱟᱜ ᱨᱚᱦᱚᱥᱥᱚ ᱟᱨ ᱯᱟᱪᱮᱫ ᱢᱮᱱᱟᱜᱼᱟ? ᱛᱚᱫᱚᱱᱛᱚ ᱪᱟᱞᱟᱜ ᱠᱟᱱᱟ᱾ ᱛᱮᱦᱮᱧ ᱦᱚᱸ ᱛᱮᱦᱚᱴ ᱟᱛᱳ ᱨᱮ ᱥᱟᱹᱨᱤ ᱠᱟᱛᱷᱟ ᱯᱟᱸᱡᱟ ᱨᱮ ᱢᱮᱱᱟᱜ ᱠᱚᱣᱟ᱾ ᱢᱟ ᱛᱚᱵᱮ ᱵᱷᱤᱰᱤᱭᱳ ᱪᱮᱫ ᱞᱮᱠᱟᱢ ᱟᱹᱭᱠᱟᱹᱣ ᱠᱮᱜᱼᱟ, ᱞᱟᱭᱤᱠ, ᱥᱮᱭᱟᱨ, ᱠᱚᱢᱮᱱᱴ ᱟᱞᱚᱢ ᱦᱤᱲᱤᱧᱟ᱾ ᱱᱮᱠᱥᱴ ᱵᱷᱤᱰᱤᱭᱳ ᱨᱮᱞᱟᱝ ᱧᱟᱯᱟᱢᱟ᱾